ᱡᱚᱦᱟᱨ ᱜᱮ, ᱤᱧ ᱢᱚᱱᱚ ᱦᱟᱸᱥᱫᱟ, ᱟᱜᱟᱢ ᱰᱟᱦᱟᱨ ᱴᱤᱪᱟᱨ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱯᱟᱲᱦᱟᱣᱟ ᱨᱟᱦᱟ ᱟᱲᱟᱝ ᱚᱞ ᱨᱮᱱᱟᱜ ᱞᱟᱜᱟᱛ᱾ ᱟᱫᱚ ᱫᱮᱞᱟ ᱵᱚᱱ ᱯᱟᱲᱦᱟᱣ ᱵᱚᱱ ᱮᱦᱚᱵ ᱞᱮᱜᱮ᱾ ᱚ, ᱚᱛ, ᱚᱛ, ᱚ, ᱚᱜ, ᱚᱜ, ᱚ, ᱚᱝ, ᱚᱝ, ᱚ, ᱚᱞ, ᱚᱞ, ᱚ, ᱚᱛ, ᱚᱛ, ᱚ, ᱚᱜ, ᱚᱜ, ᱚ, ᱚᱝ, ᱚᱝ, ᱚ, ᱚᱞ, ᱚᱞ᱾ ᱚ, ᱚᱛ, ᱚᱛ, ᱚ, ᱚᱜ, ᱚᱜ, ᱚ, ᱚᱝ, ᱚᱝ, ᱚ, ᱚᱞ, ᱚᱞ᱾ ᱚ, ᱟᱠ, ᱚᱠ, ᱚ, ᱟᱡ, ᱚᱡ, ᱚ, ᱟᱢ, ᱚᱢ, ᱚ, ᱳᱣ, ᱚᱣ᱾ ᱚ, ᱟᱠ, ᱚᱠ, ᱚ, ᱟᱡ, ᱚᱡ, ᱚ, ᱟᱢ, ᱚᱢ, ᱚ, ᱳᱣ, ᱚᱣ᱾ ᱚ, ᱤᱥ, ᱚᱥ, ᱚ, ᱤᱦ, ᱚᱦ, ᱚ, ᱤᱧ, ᱚᱧ, ᱚ, ᱤᱨ, ᱚᱨ᱾ ᱚ, ᱤᱥ, ᱚᱥ, ᱚ, ᱤᱦ, ᱚᱦ, ᱚ, ᱤᱧ, ᱚᱧ, ᱚ, ᱤᱨ, ᱚᱨ᱾ ᱚ, ᱩᱪ, ᱚᱪ, ᱚ, ᱩᱫ, ᱚᱫ, ᱚ, ᱩᱬ, ᱚᱬ, ᱚ, ᱩᱭ, ᱚᱭ᱾ ᱚ, ᱩᱪ, ᱚᱪ, ᱚ, ᱩᱫ, ᱚᱫ, ᱚ, ᱩᱬ, ᱚᱬ, ᱚ, ᱩᱭ, ᱚᱭ᱾ ᱚ, ᱮᱯ, ᱚᱯ, ᱚ, ᱮᱰ, ᱚᱰ, ᱚ, ᱮᱱ, ᱚᱱ, ᱚ, ᱮᱲ, ᱚᱲ᱾ ᱚ, ᱮᱯ, ᱚᱯ, ᱚ, ᱮᱰ, ᱚᱰ, ᱚ, ᱮᱱ, ᱚᱱ, ᱚ, ᱮᱲ, ᱚᱲ᱾ ᱚ, ᱚᱴ, ᱚᱴ, ᱚ, ᱚᱯ, ᱚᱯ, ᱚ, ᱚᱣ, ᱚᱣ, ᱚᱦ᱾ ᱚ, ᱚᱴ, ᱚᱴ, ᱚ, ᱚᱯ, ᱚᱯ, ᱚ, ᱚᱣ, ᱚᱣ, ᱚᱦ᱾ ᱟᱫᱚ ᱱᱚᱣᱟ ᱠᱚᱫᱚ ᱱᱚᱝᱠᱟ ᱟᱲᱟᱝᱚᱜᱼᱟ᱾ ᱱᱚᱣᱟ ᱚᱞ ᱨᱮᱱᱟᱜ ᱞᱟᱜᱟᱛ ᱱᱟᱥᱮ ᱛᱚᱯᱷᱟᱛᱟ᱾ ᱱᱚᱣᱟ ᱫᱚ ᱠᱟᱹᱴᱤᱡ ᱜᱟᱹᱦᱤᱨ ᱢᱟᱪᱷᱟᱛᱮ ᱢᱮᱱ ᱦᱩᱭᱩᱜᱼᱟ᱾ ᱱᱚᱣᱟ ᱫᱚ ᱟᱞᱜᱟ ᱫᱷᱟᱨᱟ ᱚ, ᱟᱨ ᱱᱚᱣᱟ ᱫᱚ ᱠᱟᱹᱴᱤᱡ ᱜᱟᱹᱦᱤᱨ ᱫᱷᱟᱨᱟ ᱚ᱾ ᱚᱱᱟᱜᱮ ᱛᱚᱯᱷᱟᱛ ᱢᱮᱱᱟᱜᱼᱟ᱾ ᱚᱱᱟᱛᱮ ᱱᱚᱣᱟ ᱚᱞ ᱨᱮᱱᱟᱜ ᱞᱟᱜᱟᱛ ᱫᱚ ᱰᱷᱮᱨ ᱢᱮᱱᱟᱜᱼᱟ, ᱱᱚᱣᱟ ᱚᱞ ᱨᱮᱱᱟᱜ ᱞᱟᱜᱟᱛ ᱫᱚ ᱠᱚᱢ ᱫᱷᱟᱨᱟ ᱢᱮᱱᱟᱜᱼᱟ᱾ ᱟᱫᱚ ᱢᱟᱲᱟᱝ ᱥᱮᱫ ᱵᱚᱱ ᱯᱟᱲᱦᱟᱣ ᱞᱮᱜᱮ᱾ ᱱᱤᱛᱚᱜ ᱫᱚ ᱨᱟᱦᱟ ᱟᱲᱟᱝ ᱚ ᱛᱟᱞᱟᱨᱮ ᱠᱮᱪᱮᱫ ᱟᱲᱟᱝ ᱚᱠᱟ ᱞᱮᱠᱟ ᱯᱟᱲᱦᱟᱣᱜᱼᱟ? ᱚ, ᱚᱛ, ᱚ, ᱚᱛᱚ᱾ ᱚ, ᱚᱜ, ᱚ, ᱚᱜᱚ᱾ ᱚ, ᱚᱝ, ᱚ, ᱚᱝᱚ᱾ ᱚ, ᱚᱞ, ᱚ, ᱚᱞᱚ᱾ ᱚ, ᱚᱛ, ᱚ, ᱚᱛᱚ᱾ ᱚ, ᱚᱜ, ᱚ, ᱚᱜᱚ᱾ ᱚ, ᱚᱝ, ᱚ, ᱚᱝᱚ᱾ ᱚ, ᱚᱞ, ᱚ, ᱚᱞᱚ᱾ ᱚ, ᱟᱠ, ᱚ, ᱚᱠᱚ᱾ ᱚ, ᱟᱡ, ᱚ, ᱚᱡᱚ᱾ ᱚ, ᱟᱢ, ᱚ, ᱚᱢᱚ᱾ ᱚ, ᱟᱹᱣ, ᱚ, ᱚᱣᱚ᱾ ᱚ, ᱟᱠ, ᱚ, ᱚᱠᱚ᱾ ᱚ, ᱟᱡ, ᱚ, ᱚᱡᱚ᱾ ᱚ, ᱟᱢ, ᱚ, ᱚᱢᱚ᱾ ᱚ, ᱟᱹᱣ, ᱚ, ᱚᱣᱚ᱾ ᱚ, ᱤᱥ, ᱚ, ᱚᱥᱚ᱾ ᱚ, ᱤᱦ, ᱚ, ᱚᱦᱚ᱾ ᱚ, ᱤᱧ, ᱚ, ᱚᱧᱚ᱾ ᱚ, ᱤᱨ, ᱚ, ᱚᱨᱚ᱾ ᱚ, ᱤᱥ, ᱚ, ᱚᱥᱚ᱾ ᱚ, ᱤᱦ, ᱚ, ᱚᱦᱚ᱾ ᱚ, ᱤᱧ, ᱚ, ᱚᱧᱚ᱾ ᱚ, ᱤᱨ, ᱚ, ᱚᱨᱚ᱾ ᱚ, ᱩᱪ, ᱚ, ᱚᱪᱚ᱾ ᱚ, ᱩᱫ, ᱚ, ᱚᱫᱚ᱾ ᱚ, ᱩᱬ, ᱚ, ᱚᱬᱚ᱾ ᱚ, ᱩᱭ, ᱚ, ᱚᱭᱚ᱾ ᱚ, ᱩᱪ, ᱚ, ᱚᱪᱚ᱾ ᱚ, ᱩᱫ, ᱚ, ᱚᱫᱚ᱾ ᱚ, ᱩᱬ, ᱚ, ᱚᱬᱚ᱾ ᱚ, ᱩᱭ, ᱚ, ᱚᱭᱚ᱾ ᱚ, ᱮᱯ, ᱚ, ᱚᱯᱚ᱾ ᱚ, ᱮᱰ, ᱚ, ᱚᱰᱚ᱾ ᱚ, ᱮᱱ, ᱚ, ᱚᱱᱚ᱾ ᱚ, ᱮᱲ, ᱚ, ᱚᱲᱚ᱾ ᱚ, ᱮᱯ, ᱚ, ᱚᱯᱚ᱾ ᱚ, ᱮᱰ, ᱚ, ᱚᱰᱚ᱾ ᱚ, ᱮᱱ ᱚ, ᱚᱱᱚ᱾ ᱚ ᱮᱲ ᱚ, ᱚᱲᱚ᱾ ᱚ ᱚᱴ ᱚ, ᱚᱴᱚ᱾ ᱚ ᱚᱵ ᱚ, ᱚᱵᱚ᱾ ᱚ ᱚᱸ ᱚ, ᱚᱸᱣᱚ, ᱚᱦ᱾ ᱚ ᱚᱴ ᱚ, ᱚᱴᱚ᱾ ᱚ ᱚᱵ ᱚ, ᱚᱵᱚ᱾ ᱚ ᱚᱸ ᱚ, ᱚᱸᱣᱚ, ᱚᱦ᱾ ᱟᱫᱚ ᱧᱮᱞ ᱠᱮᱜᱼᱟ ᱵᱚᱱ ᱨᱟᱦᱟ ᱟᱲᱟᱝ ᱚ ᱛᱟᱞᱟᱨᱮ ᱚᱠᱟ ᱞᱮᱠᱟ ᱟᱲᱟᱝᱚᱜᱼᱟ᱾ ᱱᱤᱛᱚᱜ ᱫᱚ ᱨᱟᱦᱟ ᱟᱲᱟᱝ ᱛᱚᱸᱜᱮ ᱨᱮ, ᱢᱮᱱᱫᱚ ᱢᱟᱲᱟᱝ ᱥᱮᱫ ᱨᱮ ᱨᱟᱦᱟ ᱟᱲᱟᱝ ᱚᱪᱚᱜ ᱠᱟᱛᱮᱫ ᱚᱠᱟ ᱞᱮᱠᱟ ᱟᱲᱟᱝᱚᱜᱼᱟ, ᱚᱱᱟ ᱯᱟᱹᱨᱤ ᱵᱚᱱ ᱯᱟᱲᱦᱟᱣ ᱞᱮᱜᱮ᱾ ᱠᱮᱪᱮᱫ ᱟᱲᱟᱝ ᱛᱚᱸᱜᱮ ᱨᱮ ᱨᱟᱦᱟ ᱟᱲᱟᱝ ᱚ᱾ ᱱᱤᱛᱚᱜ ᱱᱚᱣᱟ ᱵᱚᱱ ᱯᱟᱲᱦᱟᱣᱟ᱾ ᱚᱛ ᱚ, ᱛᱚ ᱚᱜ ᱚ, ᱜᱚ ᱚᱝ ᱚ, ᱝᱚ ᱚᱞ ᱚ, ᱞᱚ᱾ ᱚᱛ ᱚ, ᱛᱚ ᱚᱜ ᱚ, ᱜᱚ ᱚᱝ ᱚ, ᱝᱚ ᱚᱞ ᱚ, ᱞᱚ᱾ ᱟᱠ ᱚ, ᱠᱚ ᱟᱡ ᱚ, ᱡᱚ ᱟᱢ ᱚ, ᱢᱚ ᱟᱹᱣ ᱚ, ᱣᱚ᱾ ᱟᱠ ᱚ, ᱠᱚ ᱟᱡ ᱚ, ᱡᱚ ᱟᱢ ᱚ, ᱢᱚ ᱟᱹᱣ ᱚ, ᱣᱚ᱾ ᱤᱥ ᱚ, ᱥᱚ ᱤᱦ ᱚ, ᱦᱚ ᱤᱧ ᱚ, ᱧᱚ ᱤᱨ ᱚ, ᱨᱚ᱾ ᱤᱥ ᱚ, ᱥᱚ ᱤᱦ ᱚ, ᱦᱚ ᱤᱧ ᱚ, ᱧᱚ ᱤᱨ ᱚ, ᱨᱚ᱾ ᱩᱪ ᱚ, ᱪᱚ ᱩᱫ ᱚ, ᱫᱚ ᱩᱬ ᱚ, ᱬᱚ ᱩᱭ ᱚ, ᱭᱚ᱾ ᱩᱪ ᱚ, ᱪᱚ ᱩᱫ ᱚ, ᱫᱚ ᱩᱬ ᱚ, ᱬᱚ ᱩᱭ ᱚ, ᱭᱚ᱾ ᱮᱯ ᱚ, ᱯᱚ ᱮᱰ ᱚ, ᱰᱚ ᱮᱱ ᱚ, ᱱᱚ ᱮᱲ ᱚ, ᱲᱚ᱾ ᱮᱯ ᱚ, ᱯᱚ ᱮᱰ ᱚ, ᱰᱚ ᱮᱱ ᱚ, ᱱᱚ ᱮᱲ ᱚ, ᱲᱚ᱾ ᱚᱴ ᱚ, ᱴᱚ ᱚᱵ ᱚ, ᱵᱚ ᱚᱝ ᱚ, ᱣᱚ, ᱚᱦ᱾ ᱚᱴ ᱚ, ᱴᱚ ᱚ, ᱚ, ᱚ᱾ ᱨᱟᱦᱟ ᱟᱲᱟᱝ ᱚ ᱨᱮᱭᱟᱜ ᱞᱟᱜᱟᱛ ᱤᱫᱤ ᱠᱟᱛᱮᱫ ᱫᱚ ᱟᱹᱲᱟᱹ ᱠᱚᱫᱚ ᱠᱚᱢ ᱜᱮᱭᱟ᱾ ᱟᱫᱚ ᱚᱱᱟ ᱠᱚ ᱢᱩᱫᱽ ᱨᱮ ᱱᱚᱣᱟ ᱠᱚᱦᱚᱸ ᱠᱟᱱᱟ᱾ ᱚᱛ, ᱚ, ᱛᱚ, ᱩᱭ, ᱚ, ᱭᱚ, ᱛᱚ, ᱭᱚ, ᱛᱚᱭᱚ, ᱤᱦ, ᱚ, ᱦᱚ, ᱤᱨ, ᱚ, ᱨᱚ, ᱦᱚ, ᱨᱚ, ᱦᱚᱨᱚ, ᱚᱵ, ᱚ, ᱵᱚ, ᱤᱨ, ᱚ, ᱨᱚ, ᱵᱚ, ᱨᱚ, ᱵᱚᱨᱚ, ᱚᱜ, ᱚ, ᱜᱚ, ᱮᱰ, ᱚ, ᱰᱚ, ᱜᱚ, ᱰᱚ, ᱜᱚᱰᱚ, ᱤᱦ, ᱚ, ᱦᱚ, ᱮᱲ, ᱚ, ᱲᱚ, ᱦᱚ, ᱲᱚ, ᱦᱚᱲᱚ᱾ ᱟᱫᱚ ᱱᱚᱣᱟ ᱠᱚ ᱢᱩᱫᱽᱨᱮ ᱠᱤᱪᱷᱩ ᱜᱟᱱ ᱫᱚ ᱡᱟᱦᱟᱸ ᱞᱮᱠᱟ ᱟᱲᱟᱝ ᱮᱱᱟ ᱚᱱᱠᱟ ᱵᱟᱝ ᱠᱟᱛᱮᱫ ᱮᱴᱟᱜ ᱞᱮᱠᱟ ᱦᱚᱸᱠᱚ ᱟᱲᱟᱝᱟ᱾ ᱡᱟᱦᱟᱸ ᱞᱮᱠᱟ ᱱᱚᱣᱟ ᱚᱞ ᱨᱮᱫᱚ ᱱᱚᱝᱠᱟ ᱦᱚᱸ ᱢᱟᱱᱟᱣ ᱵᱟᱛᱟᱣ ᱢᱮᱱᱟᱜᱼᱟ, ᱢᱮᱱᱠᱷᱟᱱ ᱫᱚ ᱱᱩᱭ ᱛᱩᱭᱩ ᱦᱚᱸᱠᱚ ᱯᱟᱲᱦᱟᱣᱮᱭᱟ, ᱛᱚᱭᱚ ᱟᱨ ᱛᱩᱭᱩ ᱦᱚᱸᱠᱚ ᱢᱮᱱᱟ᱾ ᱟᱫᱚ ᱱᱚᱝᱠᱟ ᱜᱮ ᱱᱚᱰᱮ ᱡᱟᱦᱟᱸ ᱞᱮᱠᱟ ᱚᱞ ᱟᱠᱟᱱᱟ ᱜᱚᱰᱚ, ᱚᱞ ᱠᱟᱛᱮᱫ ᱫᱚ ᱱᱚᱝᱠᱟ ᱦᱚᱸ ᱢᱟᱱᱟᱣ ᱵᱟᱛᱟᱣ ᱢᱮᱱᱟᱜᱼᱟ, ᱢᱮᱱᱠᱷᱟᱱ ᱫᱚ ᱜᱩᱰᱩ ᱦᱚᱸᱠᱚ ᱯᱟᱲᱦᱟᱣᱟ᱾ ᱱᱚᱣᱟ ᱦᱚᱸ ᱦᱚᱲᱚ ᱠᱚ ᱯᱟᱲᱦᱟᱣᱟ, ᱢᱮᱱᱠᱷᱟᱱ ᱫᱚ ᱱᱚᱝᱠᱟ ᱚᱞ ᱛᱮ ᱢᱟᱱᱟᱣ ᱵᱟᱛᱟᱣ ᱢᱮᱱᱟᱜᱼᱟ, ᱢᱮᱱᱠᱷᱟᱱ ᱫᱚ ᱦᱩᱲᱩ ᱠᱚᱦᱚᱸ ᱠᱚ ᱢᱮᱱᱟ᱾ ᱟᱫᱚ ᱚᱞ ᱛᱮᱫᱚ ᱱᱚᱝᱠᱟ ᱜᱮ ᱢᱟᱱᱟᱣ ᱵᱟᱛᱟᱣ ᱢᱮᱱᱟᱜᱼᱟ᱾ ᱟ, ᱚᱛ, ᱚ, ᱛᱚ, ᱟ, ᱛᱚ, ᱟᱛᱚ᱾ ᱮ, ᱤᱦ, ᱚ, ᱦᱚ, ᱮ, ᱦᱚ, ᱮᱦᱚ᱾ ᱮ, ᱚᱜ, ᱚ, ᱜᱚ, ᱮ, ᱜᱚ, ᱮᱜᱚ᱾ ᱤᱦ, ᱟ, ᱦᱟ, ᱟᱠ, ᱚ, ᱠᱚ, ᱦᱟ, ᱠᱚ, ᱦᱟᱠᱚ᱾ ᱚᱛ, ᱚ, ᱛᱚ, ᱟᱹᱣ, ᱟ, ᱣᱟ, ᱛᱚ, ᱣᱟ, ᱛᱚᱣᱟ᱾ ᱤᱦ, ᱚ, ᱦᱚ, ᱩᱭ, ᱚ, ᱭᱚ, ᱦᱚ, ᱭᱚ, ᱦᱚᱭᱚ᱾ ᱱᱚᱣᱟ ᱚ ᱫᱚ ᱫᱩᱞᱟᱹᱲ ᱚ ᱦᱚᱸᱠᱚ ᱢᱮᱛᱟᱜᱟᱜᱼᱟ᱾ ᱫᱩᱞᱟᱹᱲ ᱚ ᱢᱮᱱ ᱨᱮᱱᱟᱜ ᱠᱟᱨᱚᱱ ᱫᱚ, ᱟᱭᱳ ᱫᱚ ᱱᱚᱣᱟ ᱚ ᱞᱟᱜᱟᱣ ᱠᱟᱛᱮ ᱜᱮᱠᱚ ᱢᱮᱱᱟ᱾ ᱟᱨ ᱜᱤᱫᱽᱨᱟᱹ ᱠᱚ ᱟᱹᱰᱤ ᱪᱮᱦᱨᱟ ᱠᱚ ᱦᱚᱦᱚᱭᱟ, "ᱟᱭᱳ", ᱚᱱᱠᱟ ᱫᱷᱟᱨᱟ ᱠᱚ ᱦᱚᱦᱚᱭᱟ, ᱟᱹᱰᱤ ᱫᱩᱞᱟᱹᱲ ᱛᱮᱠᱚ ᱦᱚᱦᱚᱭᱟ᱾ ᱡᱟᱦᱟᱸ ᱜᱤᱫᱽᱨᱟᱹ ᱠᱚ, ᱠᱟᱹᱴᱤᱡ ᱜᱤᱫᱽᱨᱟᱹ ᱠᱚ, "ᱟᱭᱳ", ᱮᱱᱠᱷᱟᱱ ᱚᱱᱟ ᱢᱚᱪᱟ ᱠᱟᱹᱴᱤᱡ ᱪᱟᱦᱟᱵ ᱧᱚᱜᱚᱜᱼᱟ ᱟᱹᱰᱤ ᱪᱮᱦᱨᱟ᱾ ᱟᱫᱚ ᱚᱱᱟᱛᱮ ᱱᱚᱣᱟ ᱚ ᱫᱚ ᱫᱩᱞᱟᱹᱲ ᱚ ᱦᱚᱸᱠᱚ ᱢᱮᱛᱟᱜᱟᱜᱼᱟ᱾ ᱟ, ᱩᱭ, ᱚ, ᱭᱚ, ᱟ, ᱭᱚ, ᱟᱭᱳ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱢᱟ ᱥᱟᱱᱟᱢ ᱠᱚ ᱡᱚᱦᱟᱨ᱾